ᱡᱚᱦᱟᱨ᱾ ᱮᱡᱩᱠᱮᱥᱚᱱ ᱚᱯᱷ ᱥᱟᱱᱛᱟᱞᱤ ᱤᱭᱩᱴᱤᱭᱩᱵ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱤᱧ ᱜᱮ ᱢᱟᱱ ᱠᱟᱹᱱᱦᱩ, ᱟᱯᱮ ᱯᱮ ᱧᱮᱞᱮᱫ ᱛᱟᱵᱚᱱᱟ ᱱᱚᱣᱟ education of Santali YouTube channel. ᱛᱮᱦᱮᱧᱟᱜ ᱥᱟᱛᱟᱢ ᱫᱚ ᱢᱮᱱᱟᱜᱼᱟ LL ᱨᱮᱱᱟᱜ ᱞᱮᱠᱷᱟ, ᱵᱟᱝᱢᱟ LL ᱵᱚᱱ ᱪᱮᱫᱟ᱾ ᱱᱚᱢᱵᱚᱨ, ᱤᱝᱞᱤᱥ ᱛᱮ ᱚᱠᱟ ᱠᱚ ᱢᱮᱛᱟᱜ ᱠᱟᱱᱟ ᱱᱚᱢᱵᱚᱨ ᱵᱚᱱ ᱪᱮᱫᱟ, ᱩᱲᱤᱭᱟ ᱛᱮᱫᱚ ᱥᱚᱝᱠᱷᱭᱟ ᱵᱚᱱ ᱪᱮᱫᱟ᱾ ᱚᱱᱟ ᱠᱚ ᱱᱚᱣᱟ ᱵᱷᱤᱰᱤᱭᱳ ᱨᱮᱜᱮ ᱥᱚᱫᱚᱨ ᱟᱠᱟᱱᱟ, ᱚᱱᱟ ᱠᱚᱜᱮ ᱵᱚᱱ ᱧᱮᱞᱟ ᱛᱮᱦᱮᱧ ᱫᱚ᱾ ᱢᱟ ᱛᱚᱵᱮ ᱮᱱᱠᱷᱟᱱ ᱵᱷᱤᱰᱤᱭᱳ ᱵᱚᱱ ᱮᱛᱚᱦᱚᱵ ᱞᱮᱜᱮ᱾ ᱞᱮᱠᱷᱟ, ᱥᱩᱱ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11᱾ ᱱᱚᱣᱟ ᱠᱚ ᱱᱤᱛᱚᱜ ᱚᱠᱟ ᱵᱚᱱ ᱧᱮᱞ ᱠᱮᱫ, ᱱᱚᱣᱟ ᱠᱚ ᱩᱲᱤᱭᱟᱹ ᱛᱮ ᱪᱮᱫ ᱦᱩᱭᱩᱜᱼᱟ, ᱵᱟᱝᱢᱟ ᱤᱝᱞᱤᱥ ᱛᱮ ᱪᱮᱫ ᱦᱩᱭᱩᱜᱼᱟ, ᱚᱱᱟ ᱠᱚᱵᱚᱱ ᱧᱮᱞᱟ᱾ ᱥᱩᱱ, ᱢᱤᱫ, ᱵᱟᱨ, ᱯᱮ, ᱯᱩᱱ, ᱢᱚᱬᱮ᱾ ᱯᱩᱭᱞᱩ ᱨᱮᱱᱟᱜ ᱫᱚ ᱥᱩᱱ᱾ ᱱᱚᱣᱟ ᱥᱩᱱ ᱩᱲᱤᱭᱟᱹ ᱛᱮᱫᱚ ᱥᱩᱱᱚ, ᱤᱝᱞᱤᱥ ᱛᱮ ᱡᱤᱨᱳ᱾ ᱟᱫᱚ ᱢᱤᱫ ᱩᱲᱤᱭᱟᱹ ᱛᱮᱫᱚ ᱮᱠᱚ, ᱤᱝᱞᱤᱥ ᱛᱮᱫᱚ ᱳᱣᱟᱱ᱾ ᱟᱫᱚ ᱵᱟᱨ ᱩᱲᱤᱭᱟᱹ ᱛᱮᱫᱚ ᱫᱩᱭ, ᱤᱝᱞᱤᱥ ᱛᱮᱫᱚ ᱴᱩ᱾ ᱟᱫᱚ ᱯᱮ ᱩᱲᱤᱭᱟᱹ ᱛᱮᱫᱚ ᱛᱤᱱ, ᱤᱝᱞᱤᱥ ᱛᱮᱫᱚ ᱛᱷᱨᱤ᱾ ᱟᱫᱚ ᱯᱩᱱ ᱩᱲᱤᱭᱟᱹ ᱛᱮᱫᱚ ᱪᱟᱨ, ᱤᱝᱞᱤᱥ ᱛᱮᱫᱚ ᱯᱷᱳᱨ᱾ ᱟᱫᱚ ᱢᱚᱬᱮ ᱩᱲᱤᱭᱟᱹ ᱛᱮᱫᱚ ᱯᱟᱸᱪ, ᱤᱝᱞᱤᱥ ᱛᱮᱫᱚ ᱯᱷᱟᱭᱤᱵᱷ᱾ ᱱᱚᱝᱠᱟ ᱜᱮ ᱱᱚᱣᱟ ᱢᱚᱬᱮ ᱯᱚᱨᱮ ᱛᱩᱨᱩᱭ ᱚᱠᱟ ᱦᱤᱡᱩᱜ ᱠᱟᱱ ᱛᱟᱵᱚᱱᱟ, ᱱᱚᱣᱟ ᱛᱩᱨᱩᱭ, ᱮᱭᱟᱭ, ᱤᱨᱟᱹᱞ, ᱟᱨᱮ, 10, 11᱾ ᱱᱚᱣᱟ ᱠᱚᱵᱚᱱ ᱧᱮᱞᱟ᱾ ᱛᱩᱨᱩᱭ ᱩᱲᱤᱭᱟᱹ ᱛᱮ ᱪᱷᱚ, ᱤᱝᱞᱤᱥ ᱛᱮᱫᱚ ᱥᱤᱠᱥ᱾ ᱛᱟᱨᱯᱚᱨᱮ ᱮᱭᱟᱭ, ᱩᱲᱤᱭᱟᱹ ᱛᱮᱫᱚ ᱥᱟᱛ, ᱤᱝᱞᱤᱥ ᱛᱮᱫᱚ ᱥᱮᱵᱷᱮᱱ᱾ ᱟᱫᱚ ᱤᱨᱟᱹᱞ, ᱩᱲᱤᱭᱟᱹ ᱛᱮᱫᱚ ᱟᱴ, ᱤᱝᱞᱤᱥ ᱛᱮᱫᱚ ᱮᱭᱤᱴ᱾ ᱟᱫᱚ ᱟᱨᱮ, ᱩᱲᱤᱭᱟᱹ ᱛᱮᱫᱚ ᱱᱚ, ᱤᱝᱞᱤᱥ ᱛᱮᱫᱚ ᱱᱟᱭᱤᱱ᱾ 10, ᱩᱲᱤᱭᱟᱹ ᱛᱮᱫᱚ 10, ᱤᱝᱞᱤᱥ ᱛᱮᱫᱚ 10᱾ ᱚᱱᱠᱟ 11, ᱩᱲᱤᱭᱟᱹ ᱛᱮᱫᱚ 11, ᱤᱝᱞᱤᱥ ᱛᱮᱫᱚ 11᱾ ᱱᱚᱝᱠᱟ ᱜᱮ ᱟᱹᱰᱤ ᱜᱚᱴᱟᱝ ᱟᱵᱚᱣᱟᱜ ᱮᱞᱮᱞ ᱢᱮᱱᱟᱜᱼᱟ, ᱚᱱᱟ ᱠᱚᱨᱮᱱᱟᱜ ᱞᱮᱠᱷᱟ ᱡᱚᱛᱚ ᱱᱚᱣᱟ ᱵᱚᱱ ᱪᱮᱫ ᱠᱮᱜᱼᱟ᱾ ᱱᱚᱣᱟ ᱵᱷᱤᱰᱤᱭᱳ ᱚᱠᱟ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴᱥ ᱛᱮ ᱞᱟᱹᱭ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾